ᱢᱟᱹᱞᱤᱠ ᱢᱮᱱᱟᱭᱟ, ᱢᱮᱱᱠᱷᱟᱱ ᱠᱟᱹᱲᱢᱤ ᱠᱩᱲᱤ ᱵᱟᱹᱱᱩᱜ ᱠᱚᱣᱟ ᱛᱮᱦᱮᱧ ᱛᱮᱭᱟᱨ ᱵᱮᱱᱟᱣ ᱠᱚ᱾ ᱟᱫᱚ ᱚᱱᱟ ᱤᱭᱟᱹᱛᱮ ᱛᱮᱦᱮᱧ ᱟᱞᱮ ᱱᱚᱣᱟ ᱜᱷᱟᱨᱚᱸᱡᱽ ᱨᱮ ᱛᱮᱦᱮᱧ ᱠᱟᱹᱲᱢᱤ ᱠᱩᱲᱤ ᱟᱞᱮ ᱡᱟᱹᱨᱩᱲ ᱟᱞᱮ ᱠᱟᱱᱟ, ᱡᱚᱲᱚ ᱞᱮ ᱧᱟᱢ ᱞᱟᱹᱜᱤᱫ ᱛᱮ᱾ ᱥᱟᱱᱟᱢ ᱠᱚᱯᱮ ᱟᱸᱡᱚᱢ ᱯᱩᱥᱴᱟᱹᱣ ᱠᱮᱫᱟ, ᱢᱟᱹᱞᱤᱠ ᱢᱮᱱᱟᱭᱟ, ᱠᱟᱹᱲᱢᱤ ᱠᱩᱲᱤ ᱵᱟᱹᱱᱩᱜ ᱠᱚᱣᱟ᱾ ᱚᱱᱟᱛᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱠᱟᱹᱲᱢᱤ ᱠᱩᱲᱤ ᱡᱟᱹᱨᱩᱲ ᱟᱠᱚ ᱠᱟᱱᱟ ᱛᱮᱭᱟᱨ ᱵᱮᱱᱟᱣ ᱡᱩᱲᱩ ᱦᱟᱹᱴᱤᱧ ᱞᱟᱹᱜᱤᱫ᱾ ᱫᱮᱞᱟ ᱟᱨ ᱢᱤᱫ ᱫᱚᱢ ᱫᱚᱦᱲᱟ ᱛᱮᱧ ᱟᱸᱡᱚᱢ ᱯᱩᱥᱴᱟᱹᱣ ᱦᱚᱪᱚ ᱯᱮᱭᱟ᱾ ᱢᱟᱹᱞᱤᱠ ᱢᱮᱱᱟᱭᱟ, ᱢᱮᱱᱠᱷᱟᱱ ᱠᱟᱹᱲᱢᱤ ᱠᱩᱲᱤ ᱵᱟᱹᱱᱩᱜ ᱠᱚᱣᱟ ᱛᱮᱦᱮᱧ ᱛᱮᱭᱟᱨ ᱵᱮᱱᱟᱣ ᱠᱚ᱾ ᱟᱫᱚ ᱚᱱᱟ ᱤᱭᱟᱹᱛᱮ ᱛᱮᱦᱮᱧ ᱟᱞᱮ ᱱᱚᱣᱟ ᱜᱷᱟᱨᱚᱸᱡᱽ ᱨᱮ ᱛᱮᱦᱮᱧ ᱠᱟᱹᱲᱢᱤ ᱠᱩᱲᱤ ᱟᱞᱮ ᱡᱟᱹᱨᱩᱲ ᱟᱞᱮ ᱠᱟᱱᱟ, ᱚᱱᱟ ᱟᱞᱮ ᱦᱟᱹᱴᱤᱧ ᱡᱚᱲᱚ ᱞᱮ ᱧᱟᱢ ᱞᱟᱹᱜᱤᱫ᱾ ᱟᱹᱞᱤᱧᱟᱜ ᱧᱩᱛᱩᱢ ᱥᱚᱯᱚᱱ ᱢᱟᱨᱰᱤ᱾ ᱟᱹᱞᱤᱧ ᱱᱚᱣᱟ ᱵᱷᱟᱨᱚᱛᱤᱭᱚ ᱡᱚᱱᱚᱛᱟ ᱯᱟᱨᱴᱤ ᱨᱮᱱ ᱰᱤᱥᱴᱨᱤᱠᱴ ᱨᱮᱱ ᱥᱮᱠᱨᱮᱴᱟᱨᱤ ᱠᱟᱱᱟᱞᱤᱧ᱾ ᱛᱮᱦᱮᱧ ᱱᱚᱰᱮ ᱡᱚᱭᱮᱱᱤᱝ ᱠᱟᱹᱢᱤ ᱦᱚᱨᱟ ᱦᱩᱭᱱᱟ, ᱪᱮᱫ ᱮᱢ ᱢᱮᱱ ᱠᱮᱭᱟ? ᱱᱚᱰᱮ ᱡᱚᱭᱮᱱᱤᱝ ᱠᱟᱹᱢᱤ ᱦᱚᱨᱟ ᱦᱩᱭᱱᱟ᱾ ᱛᱚ ᱛᱮᱦᱮᱧᱟᱜ ᱫᱤᱱ ᱫᱚ ᱟᱹᱰᱤ ᱥᱩᱵᱷᱟᱜᱽᱜᱚ ᱫᱤᱱ ᱠᱟᱱᱟ ᱟᱨ ᱢᱚᱡᱟᱜ ᱫᱤᱱ ᱠᱟᱱᱟ᱾ ᱠᱟᱨᱚᱱ ᱛᱮᱦᱮᱧ ᱟᱹᱞᱤᱧ ᱵᱷᱟᱨᱚᱛᱤᱭᱚ ᱡᱚᱱᱚᱛᱟ ᱯᱟᱨᱴᱤ ᱨᱮ 2009 ᱠᱷᱚᱱ ᱡᱚᱲᱟᱣ ᱨᱮ ᱢᱮᱱᱟᱜ ᱞᱤᱧᱟᱹ᱾ ᱟᱨ ᱛᱮᱦᱮᱧ ᱱᱚᱣᱟ ᱪᱤᱨᱟᱝ ᱥᱮ ᱠᱚᱠᱲᱟᱡᱷᱟᱲ, ᱵᱚᱸᱜᱟᱭᱜᱟᱸᱣ ᱟᱨ ᱫᱷᱩᱵᱽᱲᱤ, ᱛᱮᱦᱮᱧ ᱱᱩᱠᱩ ᱤᱭᱟᱹ ᱜᱮ ᱵᱟᱠᱚ ᱛᱟᱦᱮᱸ ᱠᱟᱱᱟ, ᱵᱤᱡᱮᱯᱤ ᱜᱮ ᱟᱹᱫ ᱵᱟᱭ ᱧᱟᱢᱮᱫ ᱠᱟᱱ ᱛᱟᱦᱮᱱᱟ᱾ ᱛᱚ ᱟᱹᱰᱤ ᱠᱚᱥᱴᱚ ᱛᱮ ᱱᱚᱰᱮ ᱡᱚᱜᱟᱣ ᱟᱹᱜᱩ ᱦᱩᱭᱱᱟ᱾ ᱟᱨ ᱛᱮᱦᱮᱧᱟᱜ ᱫᱤᱱ ᱨᱮᱞᱤᱧ ᱧᱮᱞ ᱠᱮᱫᱟ, ᱱᱚᱜᱼᱚᱭ ᱛᱮᱦᱮᱧ ᱱᱚᱣᱟ ᱨᱩᱱᱤᱠᱷᱟᱛᱟ ᱠᱷᱩᱲᱩᱠ ᱵᱷᱚᱵᱚᱱ ᱚᱲᱟᱜ ᱞᱟᱛᱟᱨ ᱨᱮ ᱛᱮᱦᱮᱧ 300 ᱠᱷᱚᱱ ᱪᱮᱛᱟᱱ ᱵᱤᱡᱮᱯᱤ ᱨᱮ ᱡᱚᱭᱮᱱᱤᱝ ᱦᱩᱭᱱᱟ᱾ ᱟᱨ ᱫᱟᱨᱟᱭᱚᱜ ᱠᱟᱱ ᱚᱠᱟ ᱫᱚ ᱛᱮᱦᱮᱧ ᱟᱞᱮ ᱛᱤᱱᱟᱹᱜ ᱫᱚ ᱵᱤᱯᱤᱮᱯᱷ ᱠᱷᱚᱡ ᱥᱮ ᱟᱨ ᱱᱩᱠᱩ ᱤᱭᱩᱯᱤᱯᱤᱮᱞ ᱠᱷᱚᱡ ᱟᱞᱮ ᱞᱮ ᱮᱲᱮ ᱦᱚᱪᱚ ᱟᱠᱟᱱ ᱥᱮ ᱞᱮ ᱵᱚᱧᱪᱤᱛ ᱟᱠᱟᱱ, ᱱᱚᱣᱟ ᱨᱮᱱᱟᱜ ᱯᱩᱨᱤ ᱵᱚᱫᱞᱟ ᱦᱟᱛᱟᱣ ᱞᱟᱹᱜᱤᱫ ᱟᱞᱮ ᱛᱮᱦᱮᱧ ᱥᱚᱨᱠᱟᱨ ᱞᱮ ᱜᱚᱴᱷᱚᱱ ᱜᱮᱭᱟ ᱟᱨ ᱥᱚᱨᱠᱟᱨ ᱜᱚᱴᱷᱚᱱ ᱟᱥ ᱨᱮ ᱢᱮᱱᱟᱜ ᱞᱮᱭᱟ᱾ ᱟᱞᱮ ᱛᱮᱦᱮᱧ ᱱᱚᱣᱟ ᱚᱠᱟᱴᱟᱜ 2024 ᱟᱨ 25 ᱨᱮ ᱟᱞᱮ ᱱᱚᱣᱟ ᱵᱤᱡᱮᱯᱤ ᱠᱷᱚᱱ ᱥᱚᱨᱠᱟᱨ ᱞᱮ ᱜᱚᱴᱷᱚᱱᱟ ᱟᱨ ᱛᱮᱦᱮᱧ ᱟᱹᱫ ᱚᱯᱥᱚᱨ ᱞᱮ ᱧᱟᱢ ᱟᱠᱟᱫᱟ᱾ ᱟᱨ ᱛᱮᱦᱮᱧ ᱛᱤᱱᱟᱹᱜ ᱫᱚ ᱱᱚᱜᱼᱚᱭ ᱵᱷᱟᱨᱚᱛ ᱥᱮ ᱥᱴᱮᱴ ᱥᱚᱨᱠᱟᱨ ᱛᱮᱦᱮᱧ ᱛᱤᱱᱟᱹᱜ ᱡᱮ ᱩᱱᱱᱚᱭᱚᱱ ᱞᱟᱹᱜᱤᱫ ᱛᱮᱦᱮᱧ ᱚᱠᱟᱴᱟᱜ ᱫᱚ ᱟᱥᱚᱱᱮ ᱮᱢ ᱟᱠᱟᱱ, ᱱᱚᱣᱟ ᱟᱥᱚᱱᱤ ᱠᱷᱚᱱ ᱟᱞᱮ ᱱᱚᱣᱟ ᱵᱤᱴᱤᱥᱤ ᱨᱮ ᱛᱮᱦᱮᱧ ᱤᱭᱩᱯᱤᱯᱤᱮᱞ ᱠᱷᱚᱱ ᱦᱳᱠ, ᱛᱮᱦᱮᱧ ᱵᱤᱯᱤᱮᱯᱷ ᱠᱷᱚᱱ, ᱛᱮᱦᱮᱧ ᱚᱱᱟ ᱮᱥᱴᱤ ᱠᱚ ᱛᱮᱦᱮᱧ ᱟᱞᱮ ᱮᱲᱮ ᱟᱨ ᱮᱲᱮ ᱨᱮ ᱢᱮᱱᱟᱜ ᱞᱮᱭᱟ᱾ ᱛᱮᱦᱮᱧ ᱪᱮᱫ ᱦᱚᱸ ᱵᱟᱞᱮ ᱧᱟᱢ ᱮᱫᱟ, ᱵᱟᱞᱮ ᱧᱟᱢ ᱠᱟᱫᱟ᱾ ᱟᱨ ᱚᱱᱟ ᱤᱭᱟᱹᱛᱮ ᱛᱮᱦᱮᱧ ᱟᱞᱮ ᱱᱚᱣᱟ ᱵᱤᱴᱤᱥᱤ ᱮᱞᱟᱠᱟ ᱨᱮ ᱛᱮᱦᱮᱧ ᱟᱞᱮ ᱵᱤᱡᱮᱯᱤ ᱥᱚᱨᱠᱟᱨ ᱞᱮ ᱜᱚᱴᱷᱚᱱᱟ ᱟᱨ ᱛᱮᱦᱮᱧ ᱵᱤᱡᱮᱯᱤ ᱞᱮ ᱵᱷᱚᱨᱟᱣᱮ ᱜᱮᱭᱟ᱾ ᱪᱮᱫ ᱞᱮᱠᱟ ᱛᱮᱯᱮ ᱮᱲᱮ ᱦᱚᱪᱚᱜ ᱠᱟᱱᱟ? ᱵᱤᱡᱮᱯᱤ, ᱡᱤᱮᱥᱯᱤ, ᱤᱭᱩᱯᱤᱯᱤᱮᱞ, ᱚᱱᱟ ᱢᱤᱛᱨᱚ ᱡᱳᱴ ᱥᱚᱨᱠᱟᱨ ᱠᱟᱱᱟ, ᱟᱨ ᱪᱤᱠᱟᱹ ᱛᱮᱯᱮ ᱮᱲᱮ ᱦᱚᱪᱚᱜ ᱠᱟᱱᱟ? ᱠᱟᱨᱚᱱ ᱱᱚᱣᱟ ᱦᱩᱭᱱᱟ, ᱛᱮᱦᱮᱧ ᱥᱴᱮᱴ ᱨᱮ ᱥᱮ ᱥᱮᱱᱴᱨᱟᱞ ᱨᱮ ᱵᱤᱡᱮᱯᱤ ᱥᱚᱨᱠᱟᱨ ᱢᱮᱱᱟᱭᱟ, ᱱᱚᱣᱟ ᱠᱟᱣᱩᱱᱥᱤᱞ ᱨᱮ ᱵᱤᱡᱮᱯᱤ ᱵᱟᱭ ᱦᱮᱡ ᱠᱟᱱᱟ᱾ ᱛᱚ ᱚᱱᱟ ᱤᱭᱟᱹᱛᱮ ᱥᱴᱮᱴ ᱠᱷᱚᱡ ᱠᱚ ᱛᱮᱦᱮᱧ ᱩᱱᱠᱩ ᱠᱚ ᱟᱹᱜᱩᱭᱮᱫᱟ ᱟᱨ ᱱᱚᱣᱟ ᱠᱟᱣᱩᱱᱥᱤᱞ ᱨᱮ ᱟᱞᱮ ᱦᱟᱹᱴᱤᱧ ᱨᱮ ᱵᱟᱞᱮ ᱧᱟᱢ ᱮᱫᱟ᱾ ᱛᱚ ᱚᱱᱟᱛᱮ ᱟᱹᱞᱤᱧ ᱱᱚᱝᱠᱟ ᱜᱮᱞᱤᱧ ᱵᱩᱡᱷᱟᱹᱣ ᱫᱟᱲᱮ ᱠᱮᱭᱟ ᱡᱮ ᱢᱟᱹᱞᱤᱠ ᱢᱮᱱᱟᱭᱟ, ᱢᱮᱱᱠᱷᱟᱱ ᱠᱟᱹᱲᱢᱤ ᱠᱩᱲᱤ ᱵᱟᱹᱱᱩᱜ ᱠᱚᱣᱟ ᱛᱮᱦᱮᱧ ᱛᱮᱭᱟᱨ ᱵᱮᱱᱟᱣ ᱠᱚ᱾ ᱟᱫᱚ ᱚᱱᱟ ᱤᱭᱟᱹᱛᱮ ᱛᱮᱦᱮᱧ ᱟᱞᱮ ᱱᱚᱣᱟ ᱜᱷᱟᱨᱚᱸᱡᱽ ᱨᱮ ᱛᱮᱦᱮᱧ ᱠᱟᱹᱲᱢᱤ ᱠᱩᱲᱤ ᱟᱞᱮ ᱡᱟᱹᱨᱩᱲ ᱟᱞᱮ ᱠᱟᱱᱟ, ᱚᱱᱟ ᱟᱞᱮ ᱦᱟᱹᱴᱤᱧ ᱡᱩᱲᱟᱹ ᱞᱮ ᱧᱟᱢ ᱞᱟᱹᱜᱤᱫ᱾ ᱛᱚ ᱱᱚᱣᱟ ᱜᱮ ᱟᱹᱞᱤᱧᱟᱜ ᱢᱮᱱ᱾